ᱤᱧ ᱫᱚ ᱟᱹᱰᱤ ᱠᱩᱥᱤᱧ ᱵᱩᱡᱷᱟᱹᱣᱮᱫᱼᱟ ᱛᱮᱦᱮᱧ ᱫᱚ᱾ ᱢᱟᱱᱮ ᱪᱮᱫ ᱵᱟᱢ ᱠᱩᱥᱤᱭᱟᱜᱼᱟ? ᱪᱮᱫ ᱠᱷᱟᱹᱛᱤᱨ ᱵᱟᱢ ᱠᱩᱥᱤᱭᱟᱜᱼᱟ? ᱤᱧ ᱥᱮ ᱵᱟᱨᱭᱟ ᱵᱟᱨᱭᱟ ᱠᱚᱲᱟᱧ ᱯᱚᱴᱟᱣ ᱟᱠᱟᱫ ᱠᱤᱱᱟ᱾ ᱟᱨ ᱵᱟᱱᱟᱨ ᱜᱮ ᱚᱵᱚᱥᱥᱚ ᱥᱟᱸᱜᱟᱛ ᱠᱚᱲᱟ ᱠᱤᱱ ᱦᱩᱭᱩᱜᱼᱟ, ᱢᱮᱱᱠᱷᱟᱱ ᱚᱠᱚᱭ ᱦᱚᱸ ᱵᱟᱝᱠᱤᱱ ᱵᱟᱲᱟᱭᱟ ᱡᱮ ᱱᱩᱭ ᱦᱚᱧ ᱥᱤᱵᱤᱞᱟᱭ ᱠᱟᱱᱟ ᱥᱮ ᱦᱟᱹᱱᱤ ᱦᱚᱧ ᱥᱤᱵᱤᱞᱟᱭ ᱠᱟᱱᱟ᱾ ᱡᱟ ᱦᱳᱠ, ᱟᱨ ᱛᱮᱦᱮᱧ ᱦᱚᱦᱚ ᱟᱠᱟᱫ ᱠᱤᱱᱟ, ᱢᱤᱫ ᱦᱚᱲ ᱫᱚ ᱦᱟᱱᱟ ᱜᱩᱲᱤ ᱠᱷᱟᱲᱟ ᱥᱮᱫ ᱨᱮ ᱟᱨ ᱢᱤᱫ ᱦᱚᱲ ᱫᱚ ᱦᱟᱱᱟ ᱥᱟᱨᱡᱚᱢ ᱫᱟᱨᱮ ᱥᱮᱫ ᱨᱮ᱾ ᱮ ᱨᱚᱵᱤ ᱥᱟᱸᱜᱟᱛ᱾ ᱢᱟᱥᱮ ᱪᱚᱢᱠᱟᱣ ᱦᱚᱪᱚᱧ ᱠᱟᱱ ᱫᱚ᱾ ᱟᱢᱮᱢ ᱵᱚᱛᱚᱨᱮᱱᱟ? ᱟᱫᱚ? ᱤᱧᱤᱧ ᱛᱷᱩᱣᱟᱱᱟ᱾ ᱨᱟᱫᱷᱤ ᱥᱟᱸᱜᱟᱛ, ᱛᱤᱨᱮᱢ ᱥᱮᱴᱮᱨ ᱟᱠᱟᱱᱟ ᱢᱟᱥᱮ? ᱛᱤᱨᱮ ᱵᱟᱝ? ᱦᱳᱭ᱾ ᱮᱱᱟᱱ ᱨᱮ ᱥᱮᱴᱮᱨ ᱠᱟᱱᱟ᱾ ᱮᱱᱟᱱ? ᱚᱱᱟ ᱫᱚ ᱞᱮᱠᱷᱟ ᱜᱮ ᱵᱟᱹᱱᱩᱜ ᱟᱱ ᱛᱟᱢᱟ᱾ ᱮᱱᱟᱝ ᱨᱮᱢ ᱥᱮᱴᱮᱨ ᱟᱠᱟᱱᱟ? ᱟᱫᱚ? ᱱᱚᱝᱠᱟ ᱵᱮᱥ ᱴᱷᱤᱠᱤᱧ ᱵᱟᱰᱟᱭ ᱠᱟᱜᱼᱟ, ᱠᱚᱲᱟ ᱯᱩᱭᱞᱩ ᱠᱚ ᱥᱮᱴᱮᱨᱚᱜᱼᱟ, ᱠᱩᱲᱤ ᱫᱚᱠᱚ ᱛᱟᱭᱚᱢᱟ, ᱢᱮᱱᱠᱷᱟᱱ ᱟᱢ ᱪᱤᱠᱟᱹᱛᱮ ᱯᱩᱭᱞᱩ ᱨᱮᱢ ᱥᱮᱴᱮᱨ ᱟᱠᱟᱱᱟ, ᱚᱱᱟ ᱤᱧ ᱠᱟᱹᱴᱤᱡ ᱰᱟᱣᱩᱴ ᱤᱧ ᱵᱩᱡᱷᱟᱹᱣᱟ᱾ ᱤᱧ ᱯᱩᱨᱟᱹᱧ ᱮᱰᱵᱷᱟᱱᱥ ᱜᱮᱭᱟ᱾ ᱮᱰᱵᱷᱟᱱᱥ ᱵᱟ? ᱦᱳᱭ᱾ ᱯᱩᱨᱟᱹ ᱫᱩᱞᱟᱹᱲ ᱨᱮᱦᱚᱸ ᱢᱟᱲᱟᱝ ᱨᱮᱜᱮ ᱵᱟ ᱥᱮ? ᱡᱚᱛᱚᱣᱟᱜ ᱨᱮᱜᱮ᱾ ᱟᱹᱰᱤ ᱱᱟᱯᱟᱭ ᱱᱟ ᱟᱢ ᱥᱮᱴᱮᱨ ᱮᱱᱟ, ᱟᱹᱰᱤ ᱵᱮᱥ ᱠᱟᱛᱷᱟ᱾ ᱟᱫᱚ? ᱟᱪᱪᱷᱟ᱾ ᱪᱮᱫ ᱠᱚᱢ ᱠᱟᱹᱢᱤ ᱵᱟᱲᱟᱭᱮᱫ ᱛᱟᱦᱮᱸᱫ? ᱠᱟᱹᱢᱤ ᱢᱟ ᱟᱹᱰᱤ ᱜᱟᱱ ᱦᱮᱱᱟᱜᱼᱟ, ᱟᱹᱰᱤ ᱜᱟᱱ ᱠᱚ ᱵᱟᱹᱜᱤ ᱦᱚᱴᱚ ᱠᱟᱛᱮ ᱤᱧ ᱦᱮᱡ ᱟᱠᱟᱱᱟ᱾ ᱟᱫᱚ ᱡᱚᱠᱷᱚᱱ ᱟᱢ ᱧᱮᱯᱮᱞᱚᱜ ᱮᱢ ᱞᱟᱹᱭ ᱠᱮᱜᱼᱟ, ᱤᱧ ᱡᱤᱵᱚᱱ ᱨᱮ ᱢᱤᱫᱴᱮᱱ ᱜᱮ ᱪᱚᱨᱚᱠ ᱠᱩᱲᱤᱧ ᱯᱚᱴᱟᱣ ᱞᱮᱫᱮᱭᱟ᱾ ᱥᱟᱹᱨᱤ? ᱦᱮᱸ᱾ ᱩᱱᱤ ᱫᱚ ᱟᱢ᱾ ᱤᱧ ᱫᱚᱧ ᱢᱮᱱᱟ ᱯᱟᱞᱮ ᱟᱨᱦᱚᱸ ᱚᱠᱚᱭ? ᱵᱟᱝᱟ, ᱮᱴᱟᱜ ᱠᱚ ᱫᱚ ᱵᱟᱝᱟ, ᱟᱢ ᱜᱮ᱾ ᱚᱱᱟ ᱠᱷᱟᱹᱛᱤᱨ ᱟᱹᱰᱤ ᱜᱟᱱ ᱠᱩᱠᱢᱩᱧ ᱧᱮᱞ ᱠᱟᱜᱼᱟ, ᱡᱩᱫᱤ ᱠᱷᱟᱨᱟᱯ ᱵᱟᱢ ᱢᱚᱱᱮᱭᱟ, ᱵᱩᱡᱷᱟᱹᱣ᱾ ᱟᱫᱚ ᱤᱫᱤ ᱥᱟᱹᱨᱤ ᱩᱛᱟᱹᱨ ᱢᱤᱭᱟᱹᱧ᱾ ᱤᱫᱤ ᱠᱟᱛᱷᱟ? ᱢᱮᱱ ᱩᱛᱟᱹᱨ ᱠᱟᱜ ᱟᱹᱧ, ᱡᱟᱦᱟᱱᱟᱜ ᱜᱮᱢ ᱵᱷᱟᱹᱵᱤ ᱠᱮᱫ᱾ ᱵᱟᱝᱟ, ᱦᱮᱸ? ᱱᱤᱛᱚᱜ ᱫᱚ ᱵᱟᱝᱟ᱾ ᱟᱫᱚ ᱱᱤᱛᱚᱜ ᱫᱚ ᱵᱟᱝᱟ? ᱵᱟᱝᱟ, ᱱᱤᱛᱚᱜ ᱫᱚ ᱵᱟᱝᱟ᱾ ᱟᱪᱪᱷᱟ, ᱴᱷᱤᱠ ᱜᱮᱭᱟ ᱛᱚᱵᱮ, ᱦᱮᱸ᱾ ᱦᱚᱸ, ᱴᱷᱤᱠ ᱜᱮᱭᱟ ᱛᱚᱵᱮ᱾ ᱟᱫᱚ ᱚᱲᱟᱜ ᱨᱮᱠᱚ ᱨᱩᱣᱟᱹᱜ ᱠᱟᱱᱟ ᱥᱮ, ᱡᱟᱹᱥᱛᱤ ᱜᱷᱟᱹᱲᱤᱡ ᱱᱚᱛᱮ ᱨᱮ ᱛᱟᱦᱮᱸ ᱦᱚᱸ ᱵᱟᱭ ᱴᱷᱤᱠ ᱠᱟᱱᱟ᱾ ᱮᱭ᱾ ᱛᱤᱨᱮᱢ ᱦᱮᱡ ᱠᱟᱱ ᱛᱟᱦᱮᱱᱟ? ᱟᱢ ᱫᱚ ᱥᱟᱸᱜᱟᱛ ᱟᱹᱰᱤᱢ ᱵᱚᱛᱚᱨ ᱦᱚᱪᱚᱭᱮᱫ ᱠᱚᱣᱟ ᱟᱢ ᱫᱚ᱾ ᱵᱚᱛᱚᱨ ᱮᱱᱟᱢ? ᱚᱛᱤ ᱥᱩᱛᱤ᱾ ᱢᱟᱥᱮ, ᱩᱱᱟᱹᱜ ᱡᱳᱨᱮᱢ ᱵᱚᱛᱚᱨᱚᱜᱼᱟ? ᱮᱱᱟᱝ ᱠᱷᱚᱱ ᱛᱟᱺᱜᱤ ᱛᱟᱺᱜᱤ ᱛᱮ ᱤᱧ ᱢᱟ ᱠᱷᱟᱨᱟᱯ ᱜᱤᱧ ᱵᱩᱡᱷᱟᱹᱣ ᱪᱟᱵᱟ ᱠᱮᱜᱼᱟ᱾ ᱮᱱᱟᱝ ᱨᱮᱢ ᱦᱮᱡ ᱟᱠᱟᱱᱟ? ᱟᱫᱚ ᱮᱱᱟᱝ ᱨᱮ 1 ᱜᱷᱚᱱᱴᱟ ᱜᱟᱱ ᱦᱩᱭᱱᱟ᱾ 1 ᱜᱷᱚᱱᱴᱟ? ᱟᱫᱚ? ᱚ ᱦᱚᱸ᱾ ᱟᱞᱚᱢ ᱟᱹᱲᱤᱥᱚᱜᱼᱟ, ᱦᱮᱸ? ᱠᱟᱹᱴᱤᱡ ᱠᱟᱹᱢᱤ ᱛᱟᱦᱮᱸ ᱠᱟᱱᱟ ᱛᱚ, ᱚᱱᱟᱛᱮ ᱠᱟᱹᱴᱤᱡ ᱰᱮᱨᱤ ᱧᱚᱜ ᱛᱮ ᱥᱮᱴᱮᱨ ᱮᱱᱟ᱾ ᱪᱮᱫ ᱠᱟᱹᱢᱤ ᱫᱚ ᱚᱱᱠᱟ ᱫᱚ? ᱪᱮᱫ ᱠᱟᱹᱢᱤ? ᱚᱲᱟᱜ ᱠᱟᱹᱢᱤ, ᱠᱩᱲᱤ ᱦᱚᱯᱚᱱᱟᱜ ᱠᱟᱛᱷᱟ ᱵᱟᱢ ᱵᱟᱲᱟᱭᱟ? ᱚ᱾ ᱮ ᱥᱟᱸᱜᱟᱛ᱾ ᱦᱮᱸ᱾ ᱟᱢ ᱫᱚ ᱤᱧ ᱜᱮᱢ ᱥᱤᱵᱤᱞᱟᱹᱧᱟ ᱥᱮ ᱟᱨᱚ ᱮᱴᱟᱜ ᱠᱩᱲᱤ ᱠᱚ? ᱟᱨᱮ, ᱚᱱᱠᱟᱱ ᱠᱟᱛᱷᱟᱢ ᱞᱟᱹᱭ ᱫᱟᱲᱮᱭᱟᱹᱧ ᱠᱟᱱᱟ? ᱤᱧ ᱯᱟᱨᱟ ᱥᱟᱛ ᱠᱟᱹᱢᱤ ᱵᱟᱹᱜᱤ ᱠᱟᱛᱮ ᱟᱢ ᱴᱷᱮᱱᱤᱧ ᱦᱮᱡ ᱟᱠᱟᱱᱟ᱾ 100 ᱠᱷᱚᱱ 110 ᱤᱧ ᱫᱩᱞᱟᱹᱲ ᱢᱮᱭᱟ᱾ ᱥᱟᱹᱨᱤ? ᱚᱱᱟ ᱠᱷᱟᱹᱛᱤᱨ ᱛᱮᱜᱮ ᱟᱢᱟᱜ ᱠᱟᱛᱷᱟ ᱛᱤᱧ ᱥᱮᱴᱮᱨ ᱟᱠᱟᱱ ᱱᱚᱰᱮ ᱢᱟ᱾ ᱥᱟᱹᱨᱤ? ᱟᱫᱚ? ᱯᱩᱨᱟᱹᱧ ᱯᱟᱹᱛᱭᱟᱹᱣ ᱩᱛᱟᱹᱨᱟᱜ ᱢᱮᱭᱟ᱾ ᱚᱠᱚᱭᱟ ᱩᱱᱠᱤᱱ ᱫᱚ? ᱩᱱᱤ ᱠᱩᱲᱤ ᱢᱟ ᱧᱮᱞ ᱴᱷᱤᱠᱟᱹ ᱞᱮᱠᱟᱧ ᱵᱩᱡᱷᱟᱹᱣ ᱠᱟᱱᱟ᱾ ᱮ ᱵᱟᱯᱨᱮ, ᱱᱩᱭ ᱢᱟ ᱥᱟᱸᱜᱟᱛ ᱠᱩᱲᱤ ᱠᱟᱱᱟᱭ᱾ ᱭᱟ, ᱠᱟᱛᱷᱟ ᱪᱮᱫ? ᱤᱧ ᱥᱟᱞᱟᱜ ᱮ ᱨᱚᱯᱚᱲ ᱮᱱᱟ, ᱤᱱᱟᱹ ᱛᱟᱭᱚᱢ ᱠᱷᱟᱱ ᱜᱮ ᱱᱩᱭ ᱫᱚ ᱟᱨᱦᱚᱸ ᱚᱠᱚᱭ ᱠᱚᱲᱟ? ᱤᱧ ᱢᱟᱧ ᱦᱚᱦᱚᱣᱟᱭ ᱠᱟᱱ ᱛᱟᱦᱮᱸᱫ, ᱚᱲᱟᱜ ᱛᱮ ᱵᱟᱭ ᱪᱟᱞᱟᱣ ᱞᱮᱱᱟ᱾ ᱟᱪᱪᱷᱟ, ᱠᱟᱛᱷᱟᱧ ᱵᱩᱡᱷᱟᱹᱣ ᱠᱮᱫᱼᱟ᱾ ᱚ, ᱱᱚᱣᱟ ᱠᱷᱟᱹᱛᱤᱨ ᱜᱮ ᱛᱚᱵᱮ ᱤᱧ ᱫᱚᱭ ᱢᱟᱱᱟ ᱠᱟᱹᱫᱤᱧᱟ᱾ ᱥᱮ ᱱᱩᱭ ᱠᱚᱲᱟ ᱥᱟᱞᱟᱜ ᱦᱚᱸ ᱛᱚᱵᱮ ᱱᱩᱭᱟᱜ ᱫᱚ ᱥᱟᱹᱜᱟᱹᱭ ᱢᱮᱱᱟᱜᱼᱟ᱾ ᱦᱟᱯᱮ, ᱡᱟᱦᱟᱸ ᱞᱮᱠᱟ ᱨᱮᱜᱮ ᱱᱩᱜᱼᱩ ᱱᱩᱭ ᱠᱚᱲᱟ ᱫᱚ ᱠᱟᱹᱴᱤᱡ ᱤᱧ ᱨᱚᱯᱚᱲᱮ ᱜᱮᱭᱟ᱾ ᱪᱮᱫ ᱛᱟᱢ ᱥᱟᱹᱜᱟᱹᱭ ᱱᱩᱭ ᱠᱩᱲᱤ ᱥᱟᱞᱟᱜ? ᱪᱮᱫᱟᱜ ᱥᱮ ᱥᱟᱸᱜᱟᱛ ᱠᱩᱲᱤ ᱡᱩᱫᱤᱧ ᱠᱩᱞᱤᱭᱮᱭᱟ, ᱩᱱᱤ ᱫᱚ ᱦᱟᱸᱜ ᱵᱟᱭ ᱨᱚᱯᱚᱲᱟ᱾ ᱮ ᱵᱚᱭᱦᱟ, ᱮ ᱵᱚᱭᱦᱟ, ᱮ ᱵᱚᱭᱦᱟ, ᱦᱮᱡ ᱞᱮᱱ ᱵᱤᱱ ᱥᱮ᱾ ᱦᱚᱸ, ᱦᱚᱸ, ᱦᱚᱸ᱾ ᱦᱮᱡ ᱞᱮᱱ ᱵᱤᱱ᱾ ᱪᱮᱫ ᱠᱟᱛᱷᱟ? ᱟᱪᱪᱷᱟ ᱵᱚᱭᱦᱟ, ᱟᱪᱪᱷᱟ ᱵᱚᱭᱦᱟ, ᱱᱚᱛᱮ ᱧᱚᱜ ᱦᱤᱡᱩᱜ ᱵᱤᱱ, ᱱᱚᱛᱮ ᱧᱚᱜ, ᱥᱩᱨ ᱧᱚᱜ ᱦᱤᱡᱩᱜ ᱵᱤᱱ᱾ ᱟᱪᱪᱷᱟ ᱵᱚᱭᱦᱟ, ᱢᱤᱫ ᱠᱟᱛᱷᱟᱧ ᱠᱩᱞᱤ ᱵᱤᱱᱟ, ᱦᱮᱸ? ᱦᱚᱸ᱾ ᱥᱟᱹᱨᱤ ᱥᱟᱹᱨᱤ ᱵᱤᱱ ᱞᱟᱹᱭᱟ᱾ ᱢᱟ, ᱠᱩᱞᱤ ᱢᱮ᱾ ᱦᱚᱸ, ᱥᱟᱹᱨᱤ ᱠᱟᱛᱷᱟ ᱜᱮ ᱥᱟᱹᱨᱤ ᱞᱟᱹᱭᱟ᱾ ᱮᱲᱮ ᱟᱞᱚ ᱵᱤᱱ ᱞᱟᱹᱭᱟ, ᱦᱮᱸ? ᱵᱟᱝ᱾ ᱮᱱᱟ, ᱤᱧ ᱢᱟ ᱢᱤᱫ ᱦᱚᱲ ᱦᱤᱡᱩᱜ ᱤᱧ ᱞᱟᱹᱭ ᱠᱟᱜ ᱠᱤᱱᱟ᱾ ᱮᱱᱟ ᱱᱩᱠᱤᱱ ᱵᱟᱱᱟ ᱦᱚᱲ ᱠᱤᱱ ᱦᱤᱡᱩᱜ ᱠᱟᱱ ᱫᱚ ᱱᱟ᱾ ᱯᱟᱞᱮᱱ ᱨᱚᱯᱚᱲ ᱢᱤᱫ ᱠᱟᱛᱮ ᱠᱤᱱ ᱦᱤᱡᱩᱜ ᱠᱟᱱᱟ᱾ ᱵᱟᱝᱟ, ᱵᱟᱝᱟ, ᱱᱚᱰᱮ ᱫᱚ ᱟᱨ ᱢᱤᱫ ᱜᱷᱟᱹᱲᱤᱡ ᱛᱟᱦᱮᱸ ᱦᱚᱸ ᱴᱷᱤᱠ ᱵᱟᱝᱟ᱾ ᱤᱧ ᱫᱚ ᱱᱚᱰᱮ ᱠᱷᱚᱱᱤᱧ ᱩᱴᱷᱟᱹᱣ ᱞᱮᱱ ᱜᱮ᱾ ᱮ, ᱨᱟᱫᱷᱮ ᱥᱟᱸᱜᱟᱛ, ᱨᱟᱫᱷᱮ ᱥᱟᱸᱜᱟᱛ᱾ ᱮ, ᱥᱟᱸᱜᱟᱛ, ᱥᱟᱸᱜᱟᱛ᱾ ᱮ, ᱨᱟᱫᱷᱮ ᱥᱟᱸᱜᱟᱛ ᱢᱟᱭ ᱫᱟᱹᱲ ᱠᱮᱫ ᱫᱚ, ᱩᱱᱤ ᱴᱷᱤᱠᱟᱹ ᱠᱮᱜᱼᱟᱭ ᱥᱮ ᱪᱮᱫ? ᱴᱷᱤᱠᱟᱹ ᱠᱮᱫ ᱞᱟᱝᱟ ᱪᱮᱫ ᱪᱚᱝ? ᱴᱷᱤᱠᱟᱹ ᱠᱮᱫ ᱞᱟᱝᱟ ᱪᱮᱫ ᱪᱚᱝ? ᱭᱟ, ᱩᱱᱤ ᱪᱤᱠᱟᱹᱛᱮᱭᱟ ᱴᱷᱤᱠᱟᱹ ᱠᱮᱫ ᱞᱟᱝᱟ? ᱢᱤᱫ ᱛᱮᱞᱟᱝ ᱦᱮᱡ ᱮᱱ ᱠᱷᱟᱹᱛᱤᱨ᱾ ᱚᱱᱟ ᱠᱷᱟᱹᱛᱤᱨ ᱪᱮᱫ ᱪᱚᱝ? ᱟᱞᱟᱝ ᱦᱚᱸ ᱵᱚᱠᱟ ᱦᱚᱲ, ᱢᱤᱫ ᱛᱮᱞᱟᱝ ᱦᱮᱡ ᱮᱱᱟ᱾ ᱟᱪᱪᱷᱟ, ᱛᱟᱭᱚᱢ ᱥᱮᱫ ᱫᱚ ᱠᱚᱭᱚᱜ ᱞᱮᱜᱼᱟ ᱯᱟᱞᱮ ᱫᱚ? ᱭᱟ, ᱠᱚᱭᱚᱜ ᱞᱮᱜᱼᱟᱭ, ᱢᱤᱫ ᱫᱷᱟᱣ ᱮ ᱠᱚᱭᱚᱜ ᱞᱮᱜᱼᱟᱭ᱾ ᱛᱚᱵᱮ ᱛᱚ ᱟᱞᱟᱝ ᱫᱚ ᱦᱚᱲᱚ ᱦᱚᱲᱚ ᱡᱩᱫᱤ ᱞᱟᱝ ᱦᱮᱡ ᱠᱚᱜᱼᱟ, ᱵᱟᱭ ᱴᱷᱤᱠᱟᱹ ᱠᱮᱞᱟᱝᱟ᱾ ᱴᱷᱤᱠᱟᱹ ᱠᱮᱫ ᱞᱟᱝᱟᱭ᱾ ᱦᱮᱸ᱾ ᱫᱟᱹᱲ ᱠᱮᱜᱼᱟᱭ, ᱪᱤᱠᱟᱹ ᱠᱩᱫᱟᱹᱣ ᱥᱟᱵ ᱦᱩᱭᱩᱜᱼᱟ᱾ ᱱᱩᱭ ᱫᱚᱞᱟᱝ ᱠᱩᱫᱟᱹᱣᱮ ᱜᱮᱭᱟ᱾ ᱠᱩᱫᱟᱹᱣ ᱥᱟᱵᱮᱭᱟ ᱞᱟᱝ᱾ ᱠᱩᱫᱟᱹᱣ ᱥᱟᱵᱮ ᱞᱟᱝ᱾ ᱪᱚᱞᱚ ᱞᱟᱝ᱾ ᱪᱚᱞᱚ ᱞᱟᱝ᱾ ᱦᱟᱯᱮ, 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 ᱦᱟᱯᱮ ᱥᱟᱸᱜᱟᱛ, ᱦᱟᱯᱮ, ᱦᱟᱯᱮ᱾ ᱦᱟᱯᱮ ᱥᱟᱸᱜᱟᱛ, ᱚᱱᱠᱟ ᱟᱞᱚᱢ ᱫᱟᱹᱲᱟ, ᱵᱟᱠᱷᱟᱡ ᱞᱤᱧ ᱠᱩᱫᱟᱹᱣ ᱥᱮᱴᱮᱨ ᱢᱮᱭᱟ᱾ ᱮ ᱥᱟᱸᱜᱟᱛ, ᱤᱧ ᱡᱷᱟᱲᱟᱜ ᱠᱟᱱᱟ, ᱤᱧ ᱫᱚ ᱞᱚᱜᱚᱱ ᱚᱲᱟᱜ ᱪᱟᱞᱟᱜ ᱦᱩᱭᱩᱜ ᱛᱤᱧᱟ᱾ ᱡᱷᱟᱲᱟᱜ ᱠᱟᱱᱟ? ᱭᱟ᱾ ᱴᱟᱺᱰᱤ ᱧᱟᱢ ᱠᱟᱫᱟ᱾ ᱡᱷᱟᱸᱜᱮ ᱥᱟᱝ᱾ ᱡᱟᱦᱟᱸ ᱜᱚᱫ ᱟᱠᱟᱱ ᱜᱮ ᱦᱟᱯᱮ᱾ ᱩᱱᱤ ᱪᱮᱫ, ᱟᱹᱞᱤᱧ ᱨᱟᱱ ᱞᱤᱧ ᱤᱫᱤᱭᱟ᱾ ᱨᱟᱱ ᱞᱤᱧ ᱤᱫᱤᱭᱟ᱾ ᱵᱟᱝ, ᱟᱹᱵᱤᱱ ᱪᱟᱞᱟᱣ ᱵᱟᱲᱟ ᱛᱮ ᱩᱱᱤ ᱫᱚ ᱜᱩᱡᱩᱜᱼᱟᱭ᱾ ᱵᱟᱝᱟ, ᱵᱟᱝ, ᱵᱟᱝᱟ, ᱵᱟᱝ, ᱵᱟᱝ, ᱨᱟᱱ ᱞᱤᱧ ᱤᱫᱤ ᱦᱚᱴᱚ ᱟᱭᱟ᱾ ᱦᱟᱯᱮ ᱥᱟᱸᱜᱟᱛ, ᱨᱚᱯᱚᱲ ᱢᱮᱱᱟᱜᱼᱟ, ᱚᱱᱠᱟ ᱟᱹᱣᱦᱟᱹ ᱟᱞᱚᱢ ᱫᱟᱹᱲᱟ᱾ ᱵᱟᱠᱷᱟᱡ ᱞᱤᱧ ᱚᱱᱟ ᱫᱟᱹᱲ ᱟᱹᱞᱤᱧ ᱱᱚᱝᱠᱟ, ᱟᱹᱞᱤᱧ ᱫᱚ ᱟᱹᱰᱤ ᱡᱳᱨ ᱞᱤᱧ ᱫᱟᱹᱲ ᱫᱟᱲᱮᱭᱟᱜᱼᱟ᱾ ᱥᱟᱫᱚᱢ ᱞᱮᱠᱟ ᱞᱤᱧ ᱫᱟᱹᱲᱟ᱾ ᱟᱫᱚ ᱢᱟᱥᱮ, ᱟᱹᱵᱤᱱ ᱫᱚ ᱪᱮᱫ ᱵᱤᱱ ᱪᱤᱠᱟᱹ ᱠᱟᱱᱟ? ᱛᱮ ᱪᱟᱞᱟᱣ ᱦᱚᱪᱚᱧ ᱵᱤᱱ ᱥᱮ᱾ ᱵᱟᱝᱟ, ᱵᱟᱝᱟ, ᱵᱟᱝᱟ᱾ ᱟᱞᱚᱢ ᱥᱮᱱᱚᱜᱼᱟ, ᱡᱟᱦᱟᱸᱭ ᱜᱮᱠᱚ ᱨᱩᱣᱟᱹᱭᱮᱱ, ᱨᱟᱱ ᱞᱤᱧ ᱤᱫᱤ ᱦᱚᱴᱚ ᱟᱠᱚᱣᱟ᱾ ᱦᱩᱭᱱᱟ? ᱦᱩᱭᱱᱟ? ᱞᱚᱜᱚᱱ ᱤᱧ ᱫᱚ᱾ ᱟᱢ ᱥᱟᱸᱜᱟᱛ, ᱥᱤᱫᱷᱟᱹ ᱥᱤᱫᱷᱟᱹ ᱠᱟᱛᱷᱟ ᱞᱟᱹᱭ ᱢᱮ, ᱪᱮᱫ ᱞᱤᱧ ᱠᱩᱞᱤᱭᱮᱫ ᱢᱮᱭᱟ? ᱪᱮᱫ ᱠᱟᱛᱷᱟ? ᱦᱩᱭᱱᱟ? ᱥᱟᱹᱨᱤ ᱥᱟᱹᱨᱤᱢ ᱞᱟᱹᱭᱟ᱾ ᱥᱟᱹᱨᱤ ᱥᱟᱹᱨᱤᱢ ᱞᱟᱹᱭᱟ᱾ ᱦᱚᱸ᱾ ᱪᱮᱫ ᱠᱟᱛᱷᱟ ᱛᱚ ᱞᱟᱹᱭᱟᱹᱧ ᱵᱤᱱ᱾ ᱥᱟᱹᱨᱤ ᱥᱟᱹᱨᱤ, ᱦᱮᱸ? ᱟᱢ ᱫᱚ ᱚᱠᱚᱭᱮᱢ ᱫᱩᱞᱟᱹᱲᱮ ᱠᱟᱱᱟ, ᱢᱟᱥᱮ ᱞᱟᱹᱭ ᱢᱮ, ᱟᱹᱞᱤᱧ ᱵᱟᱨ ᱦᱚᱲ ᱵᱷᱤᱛᱤᱨ ᱠᱷᱚᱱ? ᱟᱡ ᱥᱮ ᱤᱧ? ᱦᱳᱭ᱾ ᱱᱚᱰᱮ ᱫᱚ ᱫᱩᱞᱟᱹᱲ ᱠᱟᱛᱷᱟ ᱫᱚ ᱚᱠᱟᱨᱮ ᱦᱮᱡ ᱮᱱᱟ? ᱤᱧ ᱢᱮᱱᱤᱧ ᱚᱲᱟᱜ ᱤᱧ ᱪᱟᱞᱟᱜ ᱤᱧ, ᱡᱷᱟᱲᱟᱜ ᱠᱟᱱᱟ᱾ ᱡᱷᱟᱲᱟᱜ ᱠᱟᱱᱟ, ᱴᱟᱺᱰᱤ ᱧᱟᱢ ᱠᱟᱫᱮ ᱫᱚ ᱵᱟᱝ᱾ ᱴᱟᱺᱰᱤ ᱤᱡ ᱠᱮᱫ ᱵᱟᱭ ᱤᱡ ᱠᱮᱫ᱾ ᱚᱱᱟ ᱥᱟᱞᱟᱜ ᱫᱚ ᱵᱟᱹᱱᱩᱜᱼᱟ ᱥᱟᱹᱜᱟᱹᱭ ᱫᱚ᱾ ᱟᱹᱞᱤᱧ ᱱᱚᱰᱮ ᱫᱩᱞᱟᱹᱲ ᱠᱟᱛᱷᱟ ᱢᱮᱱ ᱫᱚ ᱤᱧ ᱥᱟᱞᱟᱜ ᱥᱮ ᱦᱟᱹᱱᱤ ᱥᱟᱞᱟᱜ? ᱦᱚᱸ᱾ ᱥᱮ ᱟᱨᱦᱚᱸᱢ ᱞᱟᱹᱭᱟ, ᱟᱢ ᱫᱚ ᱚᱠᱚᱭ? ᱯᱟᱞᱮᱢ ᱞᱟᱹᱭᱟ ᱟᱨᱦᱚᱸ ᱵᱟᱢ ᱴᱷᱤᱠᱟᱹ ᱫᱟᱲᱮᱭᱟᱜᱼᱟ᱾ ᱦᱮᱸ? ᱵᱟᱝᱟ, ᱚᱱᱠᱟ ᱫᱚ ᱵᱟᱝᱟ᱾ ᱚᱱᱠᱟ ᱵᱟᱝᱟ᱾ ᱟᱢ ᱞᱟᱹᱭ ᱢᱮ, ᱞᱟᱹᱭ ᱢᱮ ᱞᱚᱜᱚᱱ, ᱱᱤᱛᱚᱜ ᱜᱮ ᱞᱟᱹᱭ ᱢᱮ᱾ ᱱᱤᱛ ᱟᱨ ᱱᱤᱛ ᱜᱮ᱾ ᱟᱨ ᱵᱟᱝᱠᱷᱟᱱ ᱫᱚ ᱤᱭᱟᱹ ᱪᱤᱨᱠᱤᱬᱤ ᱟᱹᱜᱩᱭ ᱛᱟᱞᱟᱝ ᱢᱮ᱾ ᱦᱮᱸ? ᱱᱚᱰᱮ ᱵᱷᱩᱛ ᱞᱟᱝ ᱪᱷᱟᱰᱟᱣ ᱠᱚᱣᱟ᱾ ᱟᱹᱜᱩᱭ? ᱦᱮᱸ? ᱵᱷᱩᱛ ᱞᱟᱝ ᱪᱷᱟᱰᱟᱣ ᱠᱚᱣᱟ᱾ ᱵᱟᱝᱟ, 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 ᱪᱤᱨᱠᱟᱹᱲᱤ ᱠᱚᱫᱚ ᱵᱟᱝ᱾ ᱢᱟᱥᱮ ᱞᱟᱹᱭ ᱢᱮ ᱛᱚᱵᱮ, ᱚᱠᱚᱭᱮᱢ ᱠᱩᱥᱤᱭᱟᱞᱤᱧ ᱠᱟᱱᱟ? ᱤᱧ ᱵᱟ? ᱦᱮᱸ? ᱢᱟᱱᱮ ᱛᱮᱦᱮᱧ ᱞᱟᱹᱭ ᱛᱮᱜᱮ ᱦᱩᱭᱩᱜᱼᱟ᱾ ᱦᱮᱸ, ᱞᱟᱹᱭ ᱛᱮᱜᱮ ᱦᱩᱭᱩᱜᱼᱟ᱾ ᱵᱟᱝ ᱞᱟᱹᱭ ᱞᱮᱠᱷᱟᱱ ᱵᱟᱝ ᱜᱟᱱᱚᱜᱼᱟ᱾ ᱞᱟᱹᱭ ᱵᱟᱝ, ᱞᱟᱹᱭ ᱦᱩᱭᱩᱜᱼᱟ, ᱯᱩᱨᱟᱹ ᱞᱟᱹᱭ ᱦᱩᱭᱩᱜᱼᱟ, ᱯᱩᱨᱟᱹ ᱞᱟᱹᱭ ᱦᱩᱭᱩᱜᱼᱟ᱾ ᱞᱟᱹᱭ ᱦᱩᱭᱩᱜᱼᱟ᱾ ᱦᱮᱸ, ᱞᱟᱹᱭ ᱦᱩᱭᱩᱜᱼᱟ᱾ ᱞᱟᱹᱭ ᱢᱮ᱾ ᱞᱟᱹᱭ ᱛᱮ ᱚᱱᱮᱢ ᱞᱟᱹᱭ ᱩᱛᱟᱹᱨ ᱠᱮᱜᱼᱟ, ᱦᱟᱸᱜ, ᱢᱟ ᱞᱟᱹᱭ ᱢᱮ᱾ ᱞᱟᱹᱭ ᱩᱛᱟᱹᱨ ᱢᱮ᱾ ᱵᱟᱵᱟ, ᱱᱚᱝᱠᱟᱱ ᱡᱟᱭᱜᱟ ᱨᱮᱵᱤᱱ ᱛᱤᱸᱜᱩ ᱠᱤᱫᱤᱧᱟ᱾ ᱪᱮᱫ ᱱᱚᱰᱮ ᱫᱚ ᱪᱮᱫ ᱥᱩᱠᱨᱤ ᱠᱚ ᱤᱡ ᱠᱟᱜᱼᱟ ᱥᱮ? ᱥᱩᱠᱨᱤ ᱫᱚ ᱵᱟᱝᱟ ᱥᱮ, ᱢᱟᱱᱮ ᱩᱱᱟᱹᱜ ᱯᱷᱟᱨᱪᱟ ᱡᱟᱭᱜᱟ᱾ ᱞᱟᱹᱭ ᱢᱮ᱾ ᱢᱟᱱᱮ ᱤᱧ ᱫᱚ ᱪᱮᱫ ᱢᱮᱱ ᱥᱟᱱᱟᱧ ᱠᱟᱱ ᱛᱟᱦᱮᱸᱫ, ᱚᱱᱟ ᱢᱮᱱ ᱦᱚᱸ ᱵᱟᱹᱧ ᱫᱟᱲᱮᱭᱟᱜ ᱠᱟᱱᱟ᱾ ᱞᱟᱹᱭ, ᱢᱮᱱ ᱫᱟᱲᱮᱭᱟᱜ ᱟᱢ, ᱢᱟ ᱦᱟᱸᱜ ᱞᱟᱹᱭ ᱢᱮ᱾ ᱫᱟᱲᱮᱭᱟᱜ ᱟᱹᱧ᱾ ᱦᱮᱸ᱾ ᱢᱟᱱᱮ ᱤᱧ ᱫᱚ, ᱦᱮᱸ᱾ ᱤᱧ ᱫᱚ, ᱦᱮᱸ᱾ ᱞᱟᱹᱭ ᱢᱮ᱾ ᱤᱧ ᱫᱚ ᱢᱟᱱᱮ, ᱦᱮᱸ᱾ ᱟᱹᱵᱤᱱ ᱵᱟᱱᱟ ᱦᱚᱲ ᱜᱤᱧ ᱥᱤᱵᱤᱞ ᱟᱹᱵᱤᱱ ᱠᱟᱱ ᱛᱟᱦᱮᱸᱫ᱾ ᱵᱟᱱᱟ ᱦᱚᱲ ᱜᱮ ᱵᱟᱝ? ᱟᱪᱪᱷᱟ, ᱟᱹᱰᱤ ᱵᱮᱥ᱾ ᱟᱢ ᱦᱚᱸ, ᱤᱧ ᱦᱚᱸ᱾ ᱦᱳᱭ, ᱦᱳᱭ, ᱵᱟᱱᱟ ᱦᱚᱲ ᱜᱮ᱾ ᱟᱹᱰᱤ ᱵᱮᱥ ᱠᱟᱛᱷᱟ, ᱦᱚᱸ, ᱵᱟᱱᱟ ᱦᱚᱲ, ᱟᱹᱰᱤ ᱱᱟᱯᱟᱭ ᱠᱟᱛᱷᱟ, ᱵᱟᱱᱟ ᱦᱚᱲ᱾ ᱱᱟᱯᱟᱭ ᱠᱟᱛᱷᱟ᱾ ᱟᱪᱪᱷᱟ, ᱛᱚᱵᱮᱢ ᱡᱟᱶᱟᱭᱚᱜᱼᱟ ᱚᱠᱚᱭ ᱴᱷᱮᱱ? ᱚᱠᱚᱭ ᱴᱷᱮᱱ? ᱡᱟᱶᱟᱭᱚᱜᱼᱟ? ᱦᱳᱭ, ᱦᱳᱭ᱾ ᱡᱟᱶᱟᱭ ᱫᱚᱧ ᱵᱷᱟᱹᱵᱤ ᱞᱮᱜᱼᱟ᱾ ᱚᱱᱟ ᱦᱚᱸ ᱞᱟᱹᱭ ᱢᱮ, ᱦᱮᱸ᱾ ᱤᱧ ᱵᱷᱟᱹᱵᱤ ᱞᱮᱜᱼᱟ ᱡᱮ, ᱢᱟᱱᱮ, ᱮᱠ ᱛᱚ ᱱᱩᱭᱮ ᱤᱫᱤ ᱠᱤᱧᱟ, ᱵᱟᱝᱠᱷᱟᱱ ᱟᱢᱮᱢ ᱤᱫᱤ ᱠᱤᱧᱟ᱾ ᱴᱷᱤᱠ, ᱴᱷᱤᱠ ᱠᱟᱛᱷᱟ᱾ ᱴᱷᱤᱠ ᱠᱟᱛᱷᱟ᱾ ᱟᱹᱰᱤ ᱠᱚᱲᱟ ᱵᱩᱫᱷᱤ ᱛᱚ᱾ ᱟᱹᱰᱤ, ᱮ ᱵᱷᱟᱹᱭ, ᱦᱮᱸ᱾ ᱵᱩᱫᱷᱤ ᱢᱮᱱᱟᱜ ᱛᱟᱭᱟ᱾ ᱵᱩᱫᱷᱤ ᱢᱮᱱᱟᱜ ᱛᱟᱭᱟ, ᱯᱟᱹᱛᱭᱟᱹᱣ ᱦᱩᱭᱩᱜᱼᱟ᱾ ᱯᱟᱹᱛᱭᱟᱹᱣ ᱦᱩᱭᱩᱜᱼᱟ᱾ ᱯᱟᱹᱛᱭᱟᱹᱣ ᱦᱩᱭᱩᱜᱼᱟ, ᱭᱟ, ᱯᱟᱹᱛᱭᱟᱹᱣ ᱦᱩᱭᱩᱜᱼᱟ᱾ ᱤᱧ ᱟᱭᱳ, ᱤᱧ ᱵᱟᱵᱟ ᱦᱩᱰᱤᱧ ᱦᱚᱯᱚᱱ ᱟᱠᱟᱱᱟᱹᱧ ᱥᱮ᱾ ᱟᱪᱪᱷᱟ, ᱚᱱᱟ ᱠᱟᱛᱷᱟ᱾ ᱯᱟᱹᱛᱭᱟᱹᱣ ᱦᱩᱭᱩᱜᱼᱟ᱾ ᱪᱚᱨᱚᱠ ᱧᱚᱜ ᱜᱮᱭᱟ ᱥᱮ? ᱦᱳᱭ᱾ ᱚᱱᱟ ᱠᱷᱟᱹᱛᱤᱨ ᱫᱚ ᱦᱟᱸᱜ ᱟᱡ ᱫᱚ ᱵᱷᱟᱹᱵᱤᱭᱮᱫ ᱛᱟᱦᱮᱸᱫ᱾ ᱦᱳᱭ᱾ ᱵᱟᱨᱭᱟ ᱠᱚᱲᱟᱧ ᱯᱚᱴᱟᱣ ᱠᱤᱱᱟ᱾ ᱦᱮᱸ᱾ ᱵᱟᱹᱠᱤᱱ ᱵᱟᱲᱟᱭ ᱫᱟᱲᱮᱭᱟᱹᱧᱟ᱾ ᱵᱟᱹᱠᱤᱱ ᱵᱟᱲᱟᱭ ᱫᱟᱲᱮᱭᱟᱜᱼᱟ, ᱦᱟᱹᱱᱤ ᱵᱟᱠᱷᱟᱡ ᱱᱟᱹᱭ᱾ ᱱᱟᱹᱭ, ᱱᱟᱹᱭ ᱡᱟᱦᱟᱸ ᱴᱷᱮᱱ ᱜᱤᱧ ᱥᱮᱞᱚᱜᱼᱟ᱾ ᱥᱮᱞᱚᱜᱼᱟ᱾ ᱟᱹᱞᱩ ᱵᱮᱸᱜᱟᱲ ᱞᱮᱠᱟᱢ ᱵᱩᱡᱷᱟᱹᱣ ᱟᱠᱟᱱᱟ᱾ ᱵᱩᱡᱷᱟᱹᱣ ᱟᱠᱟᱱᱟ᱾ ᱱᱩᱭ ᱡᱩᱫᱤ ᱵᱟᱭ ᱤᱫᱤᱭᱤᱧᱟᱭ, ᱱᱟᱹᱭ ᱱᱟᱹᱭ ᱤᱫᱤᱭᱤᱧᱟ᱾ ᱵᱤᱞᱟᱹᱛᱤ ᱡᱩᱫᱤ ᱱᱩᱭ ᱥᱮᱭᱟ ᱧᱚᱜ ᱮ ᱵᱩᱡᱷᱟᱹᱣ ᱠᱮᱜᱼᱟ, 5 ᱴᱟᱠᱟ ᱠᱤᱞᱳ ᱛᱮᱫᱚ ᱱᱟᱹᱭ ᱨᱮᱦᱚᱸ ᱱᱟᱹᱭ ᱤᱫᱤᱭᱤᱧᱟ᱾ ᱛᱟᱨ ᱢᱟᱱᱮ ᱟᱹᱵᱤᱱ ᱫᱚ ᱵᱟᱱᱟ ᱦᱚᱲ ᱵᱤᱱ ᱵᱟᱲᱟᱭ ᱠᱮᱜᱼᱟ᱾ ᱵᱟᱲᱟᱭ ᱠᱮᱜᱼᱟ ᱞᱤᱧ ᱯᱟᱨᱟ᱾ ᱟᱹᱞᱤᱧ ᱫᱚ ᱵᱟᱲᱟᱭ ᱠᱟᱛᱮ ᱞᱤᱧ ᱪᱮᱫ ᱠᱷᱟᱹᱛᱤᱨ ᱞᱤᱧ ᱠᱩᱫᱟᱹᱣ ᱞᱮᱫ ᱢᱮᱭᱟ ᱤᱭᱟᱹ ᱥᱟᱫᱚᱢ ᱞᱮᱠᱟ? ᱟᱫᱚ ᱢᱟᱲᱟᱝ ᱨᱮ ᱵᱟᱹᱵᱤᱱ ᱞᱟᱹᱭ ᱞᱮᱜᱼᱟ᱾ ᱤᱱᱟᱹ ᱠᱷᱟᱱ ᱫᱚ? ᱵᱟᱹᱧ ᱦᱮᱡ ᱠᱚᱜᱼᱟ᱾ ᱮ ᱵᱟᱯ ᱨᱮ, ᱵᱟᱹᱲᱤ, ᱵᱟᱲᱟ ᱪᱟᱞᱟᱜ ᱠᱟᱱᱟᱭ᱾ ᱟᱹᱰᱤ ᱪᱟᱞᱟᱜ ᱠᱟᱱᱟ᱾ ᱦᱚᱸ, ᱞᱟᱹᱭ ᱞᱮᱠᱷᱟᱱ ᱵᱟᱢ ᱦᱮᱡ ᱠᱚᱜᱼᱟ᱾ ᱪᱷᱤ ᱱᱟ, ᱪᱟᱞᱟᱣ ᱮᱱᱟ ᱠᱤᱱ᱾ ᱚᱠᱚᱭ ᱦᱚᱸ ᱵᱟᱹᱠᱤᱱ ᱤᱫᱤ ᱞᱤᱫᱤᱧᱟ᱾ ᱩᱱᱤ ᱥᱟᱸᱜᱟᱛ ᱠᱚᱲᱟ ᱦᱚᱸ ᱵᱟᱝᱟ, ᱥᱮ ᱱᱩᱭ ᱥᱟᱸᱜᱟᱛ ᱠᱚᱲᱟ ᱦᱚᱸ ᱵᱟᱝᱟ᱾ ᱮᱱᱟᱝ ᱫᱚ ᱤᱧᱤᱧ ᱫᱟᱹᱲ ᱠᱮᱭᱟ, ᱢᱮᱱᱠᱷᱟᱱ ᱱᱤᱛᱚᱜ ᱫᱚ ᱟᱹᱠᱤᱱ ᱠᱤᱱ ᱫᱟᱹᱲ ᱠᱮᱭᱟ᱾ ᱪᱷᱤ ᱱᱟ, ᱤᱧ ᱦᱚᱸ ᱟᱹᱰᱤ ᱢᱟᱨᱟᱝ ᱤᱧ ᱵᱷᱩᱞ ᱟᱱᱟ᱾ ᱪᱮᱫᱟᱜ ᱥᱮ ᱵᱟᱨᱭᱟ ᱰᱷᱚᱸᱜᱟ ᱨᱮ ᱡᱟᱸᱜᱟᱧ ᱫᱚᱦᱚ ᱠᱮᱭᱟ, ᱟᱨ ᱵᱟᱨᱭᱟ ᱰᱷᱚᱸᱜᱟ ᱨᱮ ᱡᱟᱸᱜᱟᱢ ᱫᱚᱦᱚᱭ ᱠᱷᱟᱱ ᱴᱷᱤᱠ ᱱᱚᱣᱟ ᱚᱵᱚᱥᱛᱟ᱾ ᱫᱟᱹᱭ ᱠᱚ ᱢᱟᱹᱭ ᱠᱚ, ᱤᱧ ᱞᱮᱠᱟ ᱫᱚ ᱚᱠᱚᱭ ᱦᱚᱸ ᱟᱞᱚᱯᱮ ᱠᱟᱹᱢᱤᱭᱟ᱾ ᱱᱚᱜᱼᱚ ᱱᱚᱝᱠᱟ ᱯᱟᱨᱟ ᱥᱟᱸᱜᱟᱛ ᱠᱚᱲᱟ ᱠᱚᱠᱚ ᱫᱩᱞᱟᱹᱲᱟᱢᱟ ᱟᱨ ᱥᱟᱹᱨᱫᱤ ᱫᱩᱞᱟᱹᱲ ᱵᱮᱲᱟ ᱨᱮ ᱠᱚ ᱫᱟᱹᱲ ᱵᱟᱹᱜᱤᱭᱟᱢᱟ᱾ ᱚᱱᱟ ᱛᱮᱜᱮ ᱠᱚ ᱢᱮᱱᱟ, ᱥᱟᱸᱜᱟᱛ ᱠᱚᱲᱟ ᱫᱩᱞᱟᱹᱲ ᱫᱚ ᱩᱞ ᱟᱢᱲᱟ ᱴᱟᱝᱠᱩ ᱞᱮᱠᱟ᱾